ᱦᱟᱭ ᱜᱟᱛᱮ ᱠᱚ, ᱟᱨᱦᱚᱸ ᱛᱮᱦᱮᱧ ᱱᱟᱣᱟᱱᱟᱜ ᱵᱷᱤᱰᱤᱭᱳ ᱨᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱧᱮᱞ ᱛᱟᱵᱚᱱ ᱯᱮ ᱜᱟᱛᱮ ᱠᱚ, ᱛᱮᱦᱮᱧ ᱫᱚ ᱚᱲᱟᱜ ᱦᱚᱸ ᱥᱤᱞᱟᱹᱜᱚᱰᱟ ᱥᱮᱫ ᱨᱮ ᱢᱮᱱᱟᱜ ᱞᱮᱭᱟ᱾ ᱤᱥᱤᱱ ᱵᱟᱹᱵᱩ ᱪᱮᱫ ᱮ ᱡᱚᱢᱮᱫ ᱠᱟᱱᱟ? ᱯᱟᱯᱤᱛᱟ, ᱯᱟᱯᱤᱛᱟ, ᱯᱟᱯᱤᱛᱟ᱾ ᱫᱟᱜ ᱜᱤᱰᱤ ᱠᱟᱜ ᱢᱮ᱾ ᱡᱚᱢ ᱠᱟᱜ ᱯᱮ᱾ ᱫᱟᱜ ᱜᱤᱰᱤ ᱠᱟᱜ ᱢᱮ, ᱦᱮᱸ᱾ ᱡᱚᱢ ᱢᱮ, ᱦᱮᱸ᱾ ᱚᱱᱟ ᱤᱭᱟᱹ ᱞᱮᱢ ᱫᱟᱜ ᱜᱤᱰᱤ ᱞᱮᱢ᱾ ᱧᱮᱞᱮᱫ ᱠᱟᱱᱟ ᱯᱮ, ᱡᱚᱛᱚ ᱦᱚᱲ ᱜᱮ ᱢᱮᱱᱟᱜ ᱞᱮᱭᱟ, ᱪᱮᱫ ᱞᱮᱠᱟ ᱤᱧ ᱢᱮᱱᱟᱜ ᱞᱮᱭᱟ ᱯᱮ, ᱛᱟᱨᱟᱭ ᱴᱩᱠᱟᱹᱭ ᱡᱚᱛᱚ ᱦᱚᱲ ᱜᱮ᱾ ᱛᱚ ᱫᱟᱠᱟ ᱫᱚᱞᱮ ᱥᱟᱹᱛ ᱠᱟᱜᱼᱟ, ᱩᱛᱩ ᱟᱹᱣᱨᱤ ᱞᱮ ᱥᱟᱹᱛᱚᱜ᱾ ᱵᱚᱞᱮ ᱛᱮᱦᱮᱧ ᱫᱚ᱾ ᱦᱟᱯᱳᱭ, ᱥᱚᱥᱟ ᱵᱟᱹᱧ ᱴᱟᱢᱟᱴ ᱠᱚ ᱢᱮᱱᱟᱜ ᱞᱮᱭᱟ᱾ ᱩᱛᱩ ᱛᱮᱭᱟᱜ ᱠᱚᱯᱮ ᱧᱮᱞᱮᱫ ᱠᱟᱱ ᱛᱟᱞᱮᱭᱟ ᱱᱚᱜᱼᱚᱭ᱾ ᱥᱤᱵᱤᱞ ᱥᱤᱵᱤᱞ ᱩᱛᱩ ᱛᱟᱞᱮ᱾ ᱦᱮᱸ, ᱯᱩᱰᱩᱨ ᱯᱩᱰᱩᱨ ᱠᱚ ᱥᱮᱨᱮᱧ᱾ ᱦᱳᱭ᱾ ᱦᱳᱭ᱾ ᱵᱟᱹᱵᱩ, ᱦᱤᱡᱩᱜ ᱢᱮ, ᱦᱮᱡ ᱫᱚ᱾ ᱱᱚᱝᱠᱟᱧ ᱧᱮᱞᱮᱫ ᱠᱟᱱᱟ᱾ ᱦᱮᱸ? ᱦᱮᱸ? ᱚᱸᱰᱮ ᱛᱤᱸᱜᱩ ᱢᱮ, ᱚᱸᱰᱮ᱾ ᱵᱟᱨᱟ ᱵᱟᱨᱟ ᱧᱮᱞ ᱯᱮ᱾ ᱦᱮᱸ, ᱚᱱᱟ ᱥᱟᱵ ᱢᱮ ᱚᱸᱰᱮ᱾ ᱱᱩᱠᱩ ᱫᱚ ᱨᱚᱠᱚᱡ ᱠᱟᱱᱟ ᱠᱚ᱾ ᱰᱷᱟᱠ ᱠᱷᱚᱱ ᱧᱩ ᱟᱬᱜᱚ ᱠᱟᱜ ᱠᱚᱣᱟ ᱠᱩᱥᱤᱭᱟᱹ ᱫᱤᱫᱤ᱾ ᱱᱩᱠᱩ ᱫᱚ ᱩᱥᱤᱢ ᱵᱟᱹᱵᱩ ᱧᱟᱢ ᱟᱹᱜᱩ ᱠᱟᱜ ᱠᱚ ᱛᱟᱵᱚᱱᱟ᱾ ᱦᱚᱞᱟ ᱞᱮ ᱩᱛᱩ ᱠᱮᱫ ᱠᱚᱣᱟ᱾ ᱩᱥᱤᱢ ᱵᱟᱹᱵᱩᱭ ᱟᱹᱜᱩ ᱠᱟᱜ ᱠᱚᱣᱟ ᱱᱩᱠᱩ ᱫᱚ᱾ ᱦᱮᱸ, ᱟᱨ ᱱᱩᱭ ᱫᱚ ᱨᱟᱜ ᱵᱟᱲᱟᱭᱟ ᱠᱷᱟᱹᱞᱤ, ᱦᱮᱸ, ᱦᱮᱸ᱾ ᱢᱮᱛᱟᱜ ᱫᱚ᱾ ᱱᱩᱭ ᱫᱚ ᱴᱟᱢᱟᱴᱟᱨ ᱛᱮ ᱨᱟᱜ ᱵᱟᱲᱟᱭᱮᱫ ᱛᱟᱞᱮᱭᱟ ᱠᱷᱟᱹᱞᱤ᱾ ᱱᱩᱠᱩ ᱫᱚ ᱨᱚᱠᱚᱡ ᱧᱮᱞ ᱠᱚ᱾ ᱟᱨ ᱡᱷᱤᱱᱩᱠ ᱫᱚ ᱡᱷᱤᱱᱩᱠ ᱫᱚ ᱵᱟᱠᱚ ᱧᱟᱢᱚᱜ ᱠᱟᱱᱟ? ᱦᱮᱸ᱾ ᱧᱟᱢ ᱠᱚᱣᱟ ᱵᱚᱱ ᱦᱟᱸᱜ, ᱴᱷᱤᱠ ᱜᱮᱭᱟ? ᱫᱟᱜ ᱵᱷᱤᱛᱤᱨ ᱨᱮ ᱵᱚᱞᱚ ᱦᱩᱭᱩᱜᱼᱟ᱾ ᱦᱮᱸ, ᱴᱷᱤᱠ, ᱴᱷᱤᱠ, ᱴᱷᱤᱠ᱾ ᱫᱚᱦᱚ ᱠᱟᱜ ᱠᱟᱹᱱᱟᱹᱧ ᱱᱤᱛᱚᱜ᱾ ᱦᱮᱸ, ᱢᱟ ᱛᱚᱵᱮ ᱩᱛᱩ ᱠᱚᱜᱮ ᱵᱚᱱ ᱱᱤᱛᱚᱜ ᱫᱚ᱾ ᱩᱛᱩ ᱠᱟᱛᱮ ᱡᱚᱢ ᱠᱚᱯᱮ ᱪᱟᱠᱚ ᱪᱟᱠᱚ᱾ ᱦᱮᱸ᱾ ᱩᱛᱩ ᱠᱟᱛᱮ ᱡᱚᱢ ᱠᱚ᱾ ᱦᱟᱭ ᱜᱟᱛᱮ ᱠᱚ, ᱧᱮᱞᱮᱫ ᱠᱟᱱᱟ ᱯᱮ ᱱᱚᱜᱼᱚᱭ ᱪᱷᱩᱨᱱᱤᱢ ᱟᱹᱜᱩ ᱫᱟ? ᱥᱟᱹᱭᱛᱟᱹᱣ ᱠᱮᱫ ᱟᱹᱧ, ᱦᱮᱸ᱾ ᱯᱮᱸᱭᱟᱡᱽ ᱢᱟᱹᱨᱤᱪ ᱛᱮᱧ ᱜᱮᱫ ᱥᱟᱹᱭᱛᱟᱹᱣ ᱠᱟᱜ ᱟᱹᱧ, ᱞᱟᱜᱟᱣ ᱥᱟᱹᱭᱛᱟᱹᱣ ᱠᱟᱜ ᱟᱹᱧ ᱦᱟᱸᱜ ᱡᱚᱛᱚ ᱜᱮ᱾ ᱤᱱᱟᱹ ᱯᱚᱨᱮ ᱩᱛᱩ ᱛᱮᱭᱟᱜ ᱫᱚ ᱞᱟᱜᱟᱣ ᱦᱩᱭᱩᱜᱼᱟ᱾ ᱪᱮᱫ ᱫᱩᱦᱟᱹᱜ ᱠᱟᱱᱟ ᱵᱚᱞᱮ? ᱪᱮᱫ ᱞᱮᱠᱟᱧ ᱵᱟᱲᱟᱭ ᱠᱟᱱ ᱛᱟᱵᱚᱱᱟ, ᱧᱮᱞ ᱥᱮ ᱵᱟᱝ, ᱧᱮᱞ ᱛᱟᱵᱚᱱ ᱯᱮ, ᱥᱚᱸᱜᱮ ᱨᱮ ᱛᱟᱦᱮᱱ ᱛᱟᱵᱚᱱ ᱯᱮ, ᱟᱨ ᱠᱚᱢᱮᱱᱴ ᱨᱮ ᱞᱟᱹᱭ ᱛᱟᱵᱚᱱ ᱯᱮ, ᱴᱷᱤᱠ ᱜᱮᱭᱟ? ᱤᱧ ᱫᱚ ᱡᱚᱡᱚᱢ ᱠᱟᱱ ᱛᱟᱹᱞᱤᱧᱟ ᱠᱷᱤᱪᱲᱤ ᱫᱟᱠᱟ, ᱡᱟᱦᱟᱸ ᱫᱚ ᱩᱱᱤ ᱵᱟᱹᱵᱩ ᱜᱤᱫᱽᱨᱟᱹᱭ ᱧᱟᱢᱮᱫ ᱛᱟᱵᱚᱱᱟ ᱥᱮᱱᱴᱟᱨ ᱠᱷᱚᱱ, ᱚᱱᱟ ᱠᱷᱤᱪᱲᱤ ᱫᱟᱠᱟᱭ ᱡᱚᱢᱮᱫ ᱠᱟᱱᱟ᱾ ᱠᱷᱤᱪᱲᱤ ᱫᱟᱠᱟ ᱥᱮ ᱥᱳᱲᱮ ᱫᱟᱠᱟ ᱠᱚ ᱢᱮᱱᱟ ᱱᱩᱠᱩ᱾ ᱨᱚᱠᱚᱡ᱾ ᱱᱩᱠᱩ ᱫᱚᱠᱚ ᱨᱚᱠᱚᱡ ᱠᱟᱱᱟ, ᱧᱮᱞᱮᱫ ᱠᱚᱣᱟ ᱯᱮ᱾ ᱱᱚᱣᱟ ᱯᱮ ᱧᱮᱞᱮᱫ ᱠᱟᱱ, ᱱᱚᱣᱟ ᱫᱚ ᱦᱩᱭᱩᱜ ᱠᱟᱱᱟ ᱯᱟᱯᱤᱛᱟ, ᱟᱨ ᱱᱩᱠᱩ ᱫᱚᱠᱚ ᱦᱩᱭᱩᱜ ᱠᱟᱱᱟ ᱨᱚᱠᱚᱡ᱾ ᱱᱩᱠᱩ ᱨᱚᱠᱚᱡ ᱱᱤᱛᱚᱜ ᱤᱧ ᱠᱷᱟᱫᱽᱞᱮ ᱠᱚ ᱛᱟᱵᱚᱱᱟ ᱮᱠᱫᱚᱢ ᱨᱮ᱾ ᱢᱮᱥᱟᱞ ᱢᱮᱥᱟᱞ ᱵᱚᱞᱮ᱾ ᱢᱤᱫ ᱥᱮᱫ ᱡᱩᱞᱩᱜ ᱠᱟᱱᱟ, ᱢᱤᱫ ᱥᱮᱫ ᱤᱧ ᱛᱟᱞ ᱮᱫᱟ, ᱢᱤᱫ ᱥᱮᱫ ᱤᱬᱤᱡᱚᱜ ᱠᱟᱱ ᱛᱤᱧᱟᱹ᱾ ᱢᱤᱫ ᱥᱮᱫ ᱤᱧ ᱛᱟᱞᱮᱫ ᱠᱟᱱ ᱠᱷᱟᱡ ᱢᱤᱫ ᱥᱮᱫ ᱵᱟᱝ ᱦᱩᱭᱩᱜ ᱠᱟᱱ ᱛᱤᱧ᱾ ᱧᱮᱞᱮᱫ ᱠᱟᱱᱟ ᱯᱮ᱾ ᱥᱮᱸᱜᱮᱞ ᱦᱚᱸ ᱤᱲᱤᱡ ᱮᱱᱟ, ᱦᱟᱯᱳᱭ᱾ ᱧᱮᱞᱮᱫ ᱠᱟᱱᱟ ᱯᱮ, ᱚᱱᱠᱟ ᱠᱟᱛᱮ ᱞᱤᱧ ᱫᱟᱠᱟ ᱩᱛᱩᱭᱮᱫ ᱠᱟᱱᱟ᱾ ᱧᱮᱞ ᱧᱟᱢ ᱫᱟᱞᱮ, ᱵᱩᱞᱩᱝ ᱠᱚ ᱵᱟᱹᱧ ᱞᱟᱜᱟᱣ ᱠᱟᱫᱟ, ᱥᱟᱥᱟᱝ ᱠᱚ ᱵᱟᱹᱧ ᱞᱟᱜᱟᱣ ᱠᱟᱫᱟ, ᱪᱮᱫ ᱦᱚᱸ ᱵᱟᱹᱧ ᱞᱟᱜᱟᱣ ᱠᱟᱫᱟ᱾ ᱟᱫᱚ ᱤᱧ ᱫᱚᱧ ᱪᱤᱠᱟᱹ ᱠᱟᱫᱟ? ᱟᱪᱪᱷᱟ ᱢᱟ, ᱟᱪᱪᱷᱟ, ᱤᱬᱤᱡᱚᱜ ᱠᱟᱱ ᱠᱷᱟᱡ ᱫᱚᱧ ᱪᱤᱠᱟᱹᱭᱟ ᱵᱟᱝ ᱞᱟᱦᱟ ᱵᱟᱲᱟ? ᱤᱧ ᱫᱚ ᱴᱷᱮᱠᱟᱣ ᱠᱟᱛᱮᱧ ᱵᱷᱚᱨᱟᱣ ᱜᱤᱧ ᱵᱟᱲᱟᱭᱟ᱾ ᱵᱟᱝ ᱡᱩᱞᱩᱜ ᱠᱷᱟᱡ ᱫᱚᱧ ᱪᱤᱠᱟᱹᱭᱟ? ᱱᱚᱰᱮ ᱯᱮ ᱧᱮᱞ ᱧᱟᱢᱮᱫ ᱠᱟᱱᱟ᱾ ᱦᱟᱭ ᱜᱟᱛᱮ ᱠᱚ, ᱪᱮᱫ ᱞᱮᱠᱟ ᱢᱮᱱᱟᱜ ᱯᱮᱭᱟ ᱡᱚᱛᱚ ᱦᱚᱲ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ᱾ ᱚᱱᱟ ᱥᱟᱶᱛᱮ ᱛᱮᱦᱮᱧᱟᱜ ᱵᱷᱤᱰᱤᱭᱳ ᱨᱮ ᱟᱵᱟᱨᱤᱧ ᱥᱟᱹᱜᱩᱱ ᱫᱟᱨᱟᱢᱮᱫ ᱯᱮᱭᱟ᱾ ᱛᱚ ᱪᱚᱞᱚ ᱵᱚᱱ ᱜᱟᱛᱮ, ᱛᱮᱦᱮᱧ ᱵᱚᱱ ᱧᱮᱞ ᱠᱟᱜ ᱨᱮᱜᱮ᱾ ᱦᱚᱞᱟ ᱢᱟ ᱡᱟᱦᱟᱸ ᱡᱚᱢ ᱵᱟᱲᱟ ᱠᱟᱛᱮ ᱦᱟᱹᱴᱭᱟᱹ ᱞᱮ ᱪᱟᱞᱟᱣ ᱞᱮᱱᱟ᱾ ᱟᱹᱭᱩᱵ ᱚᱠᱛᱚ, ᱟᱹᱭᱩᱵ ᱵᱮᱞᱟ ᱢᱚᱴᱟᱢᱩᱴᱤ 2ᱴᱟ 3ᱴᱟ ᱫᱤᱠᱮ ᱞᱮ ᱪᱟᱞᱟᱣ ᱞᱮᱱᱟ ᱦᱟᱹᱴᱭᱟᱹ᱾ ᱛᱚ ᱦᱟᱹᱴᱭᱟᱹ ᱠᱷᱚᱡ ᱢᱟ ᱧᱤᱫᱟᱹᱭᱮᱱᱟᱞᱮ, ᱧᱤᱫᱟᱹ ᱯᱟᱹᱥᱤᱭᱟᱹ ᱞᱮ ᱧᱤᱫᱟᱹᱭᱮᱱᱟ, ᱟᱫᱚ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱᱟ᱾ ᱟᱫᱚ ᱛᱮᱦᱮᱧ ᱚᱱᱟᱛᱮ ᱱᱤᱛᱚᱜ ᱦᱚᱸᱜᱼᱚᱭ ᱤᱧ ᱦᱮᱡ ᱠᱟᱱ ᱛᱟᱵᱚᱱᱟ ᱚᱲᱟᱜ ᱨᱮ, ᱥᱮᱛᱟᱜ ᱵᱮᱞᱟ ᱨᱮ, ᱥᱮᱛᱟᱜ ᱠᱟᱱᱟ᱾ ᱥᱮᱛᱟᱜ ᱵᱮᱞᱟ ᱱᱤᱛᱚᱜ ᱛᱤᱱᱟᱹᱜ ᱵᱟᱡᱟᱜ ᱠᱟᱱᱟ ᱧᱮᱞ ᱦᱚᱪᱚᱭᱮᱫ ᱵᱚᱱᱟ᱾ 8:29, ᱳᱭ 8:30 ᱵᱟᱡᱟᱣ ᱠᱟᱱᱟ, ᱧᱮᱞᱮᱫ ᱠᱟᱱᱟ ᱯᱮ᱾ ᱛᱚ ᱪᱚᱞᱚ ᱵᱚᱱ ᱜᱟᱛᱮ, ᱥᱮᱛᱟᱜ ᱵᱮᱞᱟ ᱨᱮ ᱱᱤᱛᱚᱜ ᱫᱚ ᱪᱟ ᱞᱮ ᱧᱩ ᱞᱟᱹᱜᱤᱫ ᱵᱚᱞᱮ᱾ ᱪᱟ ᱵᱚᱞᱮ ᱞᱮ ᱧᱩᱭᱟ᱾ ᱪᱟ ᱠᱚ ᱤᱥᱤᱱ ᱠᱟᱜ ᱛᱟᱞᱮᱭᱟ᱾ ᱪᱟ ᱥᱟᱶᱛᱮ ᱫᱟᱠᱟ ᱩᱛᱩ ᱞᱮ ᱪᱚᱸᱫᱟ ᱟᱠᱟᱜᱼᱟ᱾ ᱪᱟ ᱞᱮ ᱪᱚᱸᱫᱟ ᱟᱠᱟᱜᱼᱟ, ᱪᱟ ᱡᱚᱢ ᱤᱥᱤᱱ ᱵᱟᱲᱟ ᱠᱮᱫᱟᱞᱮ ᱤᱥᱤᱱ ᱫᱚ᱾ ᱵᱮᱠ ᱠᱮᱢᱮᱨᱟ ᱛᱮ ᱦᱟᱸᱜ ᱧᱮᱞ ᱦᱚᱪᱚᱭᱮᱫ ᱵᱚᱱᱟ᱾ ᱛᱚ ᱜᱟᱛᱮ ᱠᱚ, ᱧᱮᱞᱮᱫ ᱠᱟᱱᱟ ᱯᱮ? ᱦᱳᱭ, ᱧᱮᱞ ᱛᱟᱵᱚᱱ ᱯᱮ᱾ ᱚᱱᱟ ᱫᱚ ᱪᱮᱫ ᱠᱟᱱᱟ ᱞᱟᱹᱭ ᱵᱮᱱ ᱥᱮ? ᱯᱟᱣᱨᱩᱴᱤ ᱧᱮᱞ ᱛᱟᱵᱮᱱ, ᱚᱠᱟ ᱞᱮᱠᱟ ᱰᱤᱡᱟᱭᱤᱱ ᱯᱟᱣᱨᱩᱴᱤ᱾ ᱯᱟᱣᱨᱩᱴᱤ ᱢᱮᱱᱟᱜᱼᱟ, ᱪᱟ ᱢᱮᱱᱟᱜᱼᱟ᱾ ᱤᱱᱟᱹ ᱥᱟᱶᱛᱮ ᱱᱚᱜᱼᱚᱭ ᱟᱨᱦᱚᱸ ᱩᱱᱠᱤᱱ ᱞᱟᱹᱜᱤᱫ ᱫᱚᱠᱤᱱ ᱦᱟᱛ ᱠᱟᱫᱟ, ᱤᱧ ᱞᱟᱹᱜᱤᱫ ᱫᱚ ᱱᱚᱜᱼᱚᱭ᱾ ᱧᱮᱞ ᱠᱟᱱᱟ ᱯᱮ? ᱦᱳᱭ, ᱱᱚᱜᱼᱚ ᱱᱚᱰᱮᱧ ᱫᱚᱦᱚᱭᱟ᱾ ᱢᱟ ᱛᱚᱵᱮ ᱜᱟᱛᱮ ᱠᱚ, ᱵᱟᱯᱮ ᱧᱩ ᱠᱟᱜ ᱠᱷᱟᱡ ᱧᱩᱭ ᱛᱟᱵᱚᱱ ᱯᱮ᱾ ᱟᱞᱮ ᱫᱚᱞᱮ ᱧᱩᱭᱮᱫ ᱠᱟᱱᱟ ᱥᱤᱵᱤᱞ ᱥᱤᱵᱤᱞ, ᱥᱟᱵᱟᱜ ᱥᱟᱵᱟᱜ, ᱡᱟᱦᱟᱸ ᱞᱮᱠᱟ ᱜᱮ᱾ ᱦᱮᱸ, ᱟᱡ ᱜᱮ ᱪᱚᱢᱟ ᱧᱮᱞᱚᱜ ᱠᱟᱱ, ᱚᱱᱟ ᱨᱮᱜᱮ ᱛᱚ᱾ ᱠᱚᱨᱛᱤᱧ ᱠᱚ᱾ ᱫᱮᱱ ᱱᱚᱛᱮ ᱛᱤᱧ ᱵᱮᱱ ᱫᱮᱱ᱾ ᱛᱚ ᱜᱟᱛᱮ ᱠᱚ, ᱧᱮᱞᱮᱫ ᱠᱟᱱᱟ ᱯᱮ ᱱᱚᱜᱼᱚᱭ, ᱱᱚᱜᱼᱚ ᱱᱟ ᱠᱚ ᱢᱮᱛᱟᱜ ᱠᱟᱱᱟ ᱯᱟᱣᱨᱩᱴᱤ᱾ ᱚᱠᱟ ᱞᱮᱠᱟᱱ ᱰᱤᱡᱟᱭᱤᱱ ᱯᱟᱣᱨᱩᱴᱤ ᱠᱟᱱᱟ, ᱧᱮᱞ ᱛᱟᱵᱚᱱ ᱯᱮ᱾ ᱟᱯᱮ ᱥᱮᱫ ᱦᱮᱱᱟᱜ ᱥᱮ ᱵᱟᱹᱱᱩᱜᱼᱟ? ᱟᱞᱮ ᱥᱮᱫ ᱫᱚ ᱢᱮᱱᱟᱜ ᱜᱮᱭᱟ᱾ ᱛᱚ ᱱᱚᱜᱼᱚᱭ ᱞᱮ ᱡᱚᱢ ᱞᱟᱹᱜᱤᱫ ᱱᱤᱛᱚᱜ, ᱧᱮᱞᱮᱫ ᱠᱟᱱᱟ ᱯᱮ᱾ ᱪᱟ ᱧᱩ ᱞᱮ ᱫᱷᱩᱨᱟᱹᱣ ᱠᱟᱱᱟ ᱡᱚᱛᱚ ᱦᱚᱲ ᱜᱮ᱾ ᱧᱮᱞ ᱛᱟᱵᱚᱱ ᱯᱮ, ᱚᱱᱟ ᱥᱟᱶᱛᱮ ᱱᱚᱜᱼᱚᱭ ᱫᱩᱞ ᱠᱟᱣᱱᱟ ᱤᱧ ᱦᱚᱸ ᱜᱮᱥ ᱨᱮ ᱱᱚᱰᱮ᱾ ᱱᱚᱰᱮᱧ ᱠᱮᱪᱟᱜ ᱤᱧ ᱫᱚᱦᱚ ᱟᱠᱟᱫ ᱛᱟᱵᱚᱱᱟ, ᱪᱟ ᱨᱮᱧ ᱞᱚᱦᱚᱫ ᱠᱟᱫᱟ᱾ ᱵᱟᱝ ᱞᱚᱦᱚᱫ ᱠᱷᱟᱱ ᱢᱚᱡᱟ ᱵᱟᱝ ᱵᱩᱡᱷᱟᱹᱜ ᱠᱟᱱᱟ᱾ ᱞᱟᱹᱭ ᱛᱟᱵᱚᱱ ᱯᱮ ᱜᱟᱛᱮ ᱠᱚ, ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ, ᱟᱨ ᱡᱩᱫᱤ ᱱᱚᱣᱟ ᱪᱮᱱᱮᱞ ᱱᱟᱣᱟ ᱜᱮᱯᱮ ᱧᱮᱞᱮᱫ ᱠᱟᱱ ᱠᱷᱟᱡ ᱥᱟᱵᱥᱠᱨᱟᱭᱤᱵ ᱠᱟᱜ ᱛᱟᱵᱚᱱ ᱯᱮ ᱟᱨ ᱥᱚᱸᱜᱮ ᱨᱮ ᱛᱟᱦᱮᱱ ᱛᱟᱵᱚᱱ ᱯᱮ, ᱴᱷᱤᱠ ᱜᱮᱭᱟ? ᱢᱟ ᱛᱚᱵᱮ ᱜᱟᱛᱮ ᱠᱚ, ᱯᱷᱟᱴᱟᱯᱷᱟᱴ ᱞᱮ ᱧᱩ ᱵᱟᱲᱟ ᱠᱟᱜ ᱞᱮᱜᱮ, ᱧᱮᱞ ᱦᱚᱪᱚᱭ ᱵᱚᱱᱟᱭ᱾